ᱫᱟᱨᱮᱢ ᱜᱟᱜᱟᱜ ᱠᱟᱱ, ᱵᱷᱟᱨᱤ ᱵᱷᱟᱨᱤ ᱵᱟᱦᱟ ᱫᱟᱨᱮᱢ ᱜᱟᱛᱟᱞᱟ ᱠᱮᱫ, ᱵᱷᱟᱨᱤ ᱵᱷᱟᱨᱤ ᱵᱟᱦᱟ ᱫᱟᱨᱮᱢ ᱜᱟᱛᱟᱞᱟ ᱠᱮᱫ᱾ ᱟᱢ ᱦᱚᱸ ᱵᱤᱫᱤ ᱥᱮᱱᱚᱜ ᱢᱮᱥᱮ ᱵᱟᱦᱟ ᱨᱟᱥᱟ ᱪᱮᱯᱮᱡ ᱢᱮ, ᱮᱱ ᱨᱮᱦᱚᱸ ᱞᱩᱛᱤ ᱛᱮᱨᱚᱢ ᱦᱚᱨ ᱫᱚ ᱟᱲᱟᱜ ᱢᱮ, ᱮᱱ ᱨᱮᱦᱚᱸ ᱞᱩᱛᱤ ᱛᱮᱨᱚᱢ ᱦᱚᱨ ᱫᱚ ᱟᱲᱟᱜ ᱢᱮ᱾ ᱦᱟᱱᱟ ᱥᱤᱢᱟᱹ ᱱᱚᱣᱟ ᱥᱤᱢᱟᱹ ᱥᱩᱛᱟᱹᱢ ᱵᱤᱫᱤᱢ ᱜᱟᱜᱟᱜ ᱠᱟᱱ, ᱵᱷᱟᱨᱤ ᱵᱷᱟᱨᱤ ᱵᱟᱦᱟ ᱫᱟᱨᱮᱢ ᱜᱟᱛᱟᱞᱟ ᱠᱮᱫ, ᱵᱷᱟᱨᱤ ᱵᱷᱟᱨᱤ ᱵᱟᱦᱟ ᱫᱟᱨᱮᱢ ᱜᱟᱛᱟᱞᱟ ᱠᱮᱫ᱾ ᱟᱢ ᱦᱚᱸ ᱵᱤᱫᱤ ᱥᱮᱱᱚᱜ ᱢᱮᱥᱮ ᱵᱟᱦᱟ ᱨᱟᱥᱟ ᱪᱮᱯᱮᱡ ᱢᱮ, ᱮᱱ ᱨᱮᱦᱚᱸ ᱞᱩᱛᱤ ᱛᱮᱨᱚᱢ ᱦᱚᱨ ᱫᱚ ᱟᱲᱟᱜ ᱢᱮ, ᱮᱱ ᱨᱮᱦᱚᱸ ᱞᱩᱛᱤ ᱛᱮᱨᱚᱢ ᱦᱚᱨ ᱫᱚ ᱟᱲᱟᱜ ᱢᱮ᱾ ᱟᱢ ᱦᱚᱸ ᱵᱤᱫᱤ ᱥᱮᱱᱚᱜ ᱢᱮᱥᱮ ᱵᱟᱦᱟ ᱨᱟᱥᱟ ᱪᱮᱯᱮᱡ ᱢᱮ, ᱮᱱ ᱨᱮᱦᱚᱸ ᱞᱩᱛᱤ ᱛᱮᱨᱚᱢ ᱦᱚᱨ ᱫᱚ ᱟᱲᱟᱜ ᱢᱮ, ᱮᱱ ᱨᱮᱦᱚᱸ ᱞᱩᱛᱤ ᱛᱮᱨᱚᱢ ᱦᱚᱨ ᱫᱚ ᱟᱲᱟᱜ ᱢᱮ᱾ ᱦᱟᱱᱟ ᱥᱤᱢᱟᱹ ᱱᱚᱣᱟ ᱥᱤᱢᱟᱹ ᱥᱩᱛᱟᱹᱢ ᱵᱤᱫᱤᱢ ᱜᱟᱜᱟᱜ ᱠᱟᱱ, ᱵᱷᱟᱨᱤ ᱵᱷᱟᱨᱤ ᱵᱟᱦᱟ ᱫᱟᱨᱮᱢ ᱜᱟᱛᱟᱞᱟ ᱠᱮᱫ, ᱵᱷᱟᱨᱤ ᱵᱷᱟᱨᱤ ᱵᱟᱦᱟ ᱫᱟᱨᱮᱢ ᱜᱟᱛᱟᱞᱟ ᱠᱮᱫ᱾ ᱟᱢ ᱦᱚᱸ ᱵᱤᱫᱤ ᱥᱮᱱᱚᱜ ᱢᱮᱥᱮ ᱵᱟᱦᱟ ᱨᱟᱥᱟ ᱪᱮᱯᱮᱡ ᱢᱮ, ᱮᱱ ᱨᱮᱦᱚᱸ ᱞᱩᱛᱤ ᱛᱮᱨᱚᱢ ᱦᱚᱨ ᱫᱚ ᱟᱲᱟᱜ ᱢᱮ, ᱮᱱ ᱨᱮᱦᱚᱸ ᱞᱩᱛᱤ ᱛᱮᱨᱚᱢ ᱦᱚᱨ ᱫᱚ ᱟᱲᱟᱜ ᱢᱮ᱾ ᱦᱚᱨ ᱫᱚ ᱟᱲᱟᱜᱟ ᱢᱮ᱾ ᱮᱱᱤ ᱨᱮ ᱦᱚᱸ ᱞᱩᱛᱤ ᱛᱮᱨᱚᱢ ᱦᱚᱨ ᱫᱚ ᱟᱲᱟᱜᱟ ᱢᱮ᱾ ᱢᱟᱥᱮ ᱮᱱᱤ ᱨᱮ ᱦᱚᱸ ᱞᱩᱛᱤ ᱛᱮᱨᱚᱢ ᱦᱚᱨ ᱫᱚ ᱟᱲᱟᱜᱟ ᱢᱮ᱾ ᱮᱱᱤ ᱨᱮ ᱦᱚᱸ ᱞᱩᱛᱤ ᱛᱮᱨᱚᱢ ᱦᱚᱨ ᱫᱚ ᱟᱲᱟᱜᱟ ᱢᱮ᱾ ᱣᱟᱦ, ᱟᱹᱰᱤ ᱢᱚᱡᱽ, ᱟᱹᱰᱤ ᱱᱟᱯᱟᱭ, ᱟᱹᱰᱤ ᱡᱷᱟᱠᱟᱥ᱾ ᱢᱟ ᱛᱟᱦᱞᱮ ᱱᱤᱛᱚᱝ ᱫᱚ ᱟᱯᱮᱭᱟᱜ ᱯᱟᱱᱛᱮ ᱯᱟᱱᱛᱮ ᱛᱮ ᱢᱚᱱᱮ ᱡᱤᱣᱤ ᱪᱷᱤᱞᱠᱟᱹ ᱪᱷᱤᱞᱠᱟᱹ ᱞᱟᱹᱜᱤᱫ ᱛᱮ ᱥᱩᱛᱩᱜ ᱟᱹᱜᱩ ᱠᱟᱫᱮᱭᱟ ᱩᱥᱩᱞ ᱛᱮ᱾ ᱛᱮᱦᱮᱧ ᱱᱚᱣᱟ ᱥᱤᱨᱤᱥᱜᱚᱲᱟ ᱟᱛᱳ ᱨᱮᱱ ᱢᱟᱨᱟᱝ ᱵᱩᱨᱩ ᱡᱟᱦᱮᱨ ᱮᱨᱟ, ᱵᱤᱨ ᱵᱩᱨᱩ ᱜᱟᱰᱟ ᱢᱩᱰᱩ ᱫᱷᱤᱨᱤ ᱪᱟᱹᱴᱟᱹᱱᱤ ᱜᱚᱰ ᱡᱚᱦᱟᱨ ᱪᱟᱞ ᱥᱟᱶ ᱥᱟᱶᱛᱮ ᱛᱮᱦᱮᱧ ᱱᱚᱣᱟ ᱟᱛᱳ ᱨᱮᱱ ᱥᱟᱱᱟᱢ ᱠᱚ ᱤᱧ ᱯᱟᱦᱴᱟ ᱠᱷᱚᱱᱟᱜ, ᱟᱞᱮ ᱮᱵᱷᱮᱱ ᱠᱚᱦᱚᱞ ᱚᱨᱠᱮᱥᱴᱨᱟ ᱚᱯᱮᱨᱟ ᱯᱟᱦᱴᱟ ᱠᱷᱚᱱᱟᱜ ᱟᱹᱰᱤ ᱟᱹᱰᱤ ᱡᱚᱦᱟᱨ, ᱟᱹᱰᱤ ᱟᱹᱰᱤ ᱫᱩᱞᱟᱹᱲ, ᱟᱹᱰᱤ ᱟᱹᱰᱤ ᱥᱟᱨᱦᱟᱣᱤᱧ ᱪᱟᱞ ᱟᱠᱚᱣᱟ᱾ ᱛᱮᱦᱮᱧ ᱱᱚᱣᱟ ᱟᱠᱷᱲᱟ ᱨᱮ ᱥᱮᱴᱮᱨ ᱟᱠᱟᱱ ᱫᱩᱢᱮᱞ ᱫᱩᱢᱮᱞ ᱧᱮᱧᱮᱞᱤᱭᱟᱹ ᱫᱩᱞᱟᱹᱲᱤᱭᱟᱹ ᱜᱚ ᱵᱟᱵᱟ, ᱫᱟᱹᱭ ᱫᱟᱫᱟ, ᱵᱚᱭᱦᱟ ᱢᱤᱥᱨᱟ ᱛᱟᱠᱚ, ᱥᱟᱱᱟᱢ ᱠᱚᱜᱮ ᱤᱧ ᱠᱷᱚᱱ ᱢᱟᱨᱟᱝ ᱠᱚᱫᱚ ᱢᱟᱱᱚᱛ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢ᱾ ᱛᱚ ᱴᱷᱟᱹᱣᱠᱟᱹ ᱜᱮᱭᱟ, ᱦᱳᱭ᱾ ᱮᱱᱟᱝ ᱨᱮᱞᱮ ᱦᱮᱡ ᱠᱟᱱᱟ, ᱟᱞᱮ ᱫᱚ ᱦᱚᱞᱟ ᱞᱮ ᱛᱟᱦᱮᱸ ᱠᱟᱱᱟ ᱡᱟᱦᱟᱸ ᱫᱚ ᱜᱷᱟᱴᱟᱞ᱾ ᱜᱷᱟᱴᱟᱞ᱾ ᱛᱟᱨ ᱢᱟᱲᱟᱝ ᱫᱤᱱ ᱟᱡᱚᱫᱤᱭᱟᱹ, ᱛᱚ ᱱᱚᱝᱠᱟ ᱜᱮ ᱫᱤᱱᱮᱨ ᱯᱚᱨ ᱫᱤᱱ ᱧᱤᱫᱟᱹ ᱞᱮ ᱵᱮᱸᱜᱮᱫᱮᱜᱼᱟ᱾ ᱦᱮᱸ, ᱦᱮᱸ᱾ ᱟᱪᱪᱷᱟ, দাদা ভাই, বেশি ঘাটাঘাটি করবেন না। হ্যাঁ। ঠিক আছে, খুব ভালো হচ্ছে, খুব সুন্দর। অনেক ঝাকাস হচ্ছে, ঘাটাঘাটি ᱟᱨ ᱢᱤᱫᱴᱮᱱ ᱤᱧ ᱱᱚᱰᱮᱧ ᱵᱩᱡᱷᱟᱹᱣ ᱫᱟᱲᱮᱭᱟᱜ ᱠᱟᱱᱟ, ᱟᱯᱮᱭᱟᱜ ᱟᱹᱰᱤ ᱮᱴᱠᱮᱴᱚᱬᱮ ᱦᱩᱭᱩᱜ ᱠᱟᱱᱟ᱾ ᱟᱪᱪᱷᱟ, ᱚᱱᱛᱮ ᱯᱮ ᱟᱸᱡᱚᱢ ᱧᱟᱢ ᱫᱟ ᱥᱮ ᱵᱟᱝ? ᱟᱫᱚ ᱵᱟᱠᱚ ᱟᱸᱡᱚᱢ ᱞᱟᱹᱭ ᱯᱮ, ᱢᱚᱪᱟᱛᱮ ᱞᱟᱹᱭ ᱯᱮ᱾ ᱵᱟᱠᱚ ᱵᱟᱯᱮ ᱟᱸᱡᱚᱢ ᱫᱟ? ᱚᱪᱚᱞ ᱫᱟᱫᱟ, ᱪᱮᱫ ᱮᱢ ᱪᱤᱠᱟᱹᱭᱟ? ᱵᱟᱠᱚ ᱟᱸᱡᱚᱢ ᱫᱟ᱾ ᱦᱳᱭ, ᱟᱫᱚ ᱪᱮᱫ ᱮᱢ ᱪᱤᱠᱟᱹᱭᱟ? ᱤᱧ ᱞᱮᱠᱟ ᱠᱤᱠᱤᱭᱟᱹᱣ ᱠᱚᱜ ᱢᱮ᱾ ᱟᱨ ᱚᱱᱛᱮ ᱟᱯᱮ ᱯᱮ ᱟᱸᱡᱚᱢ ᱫᱟ? ᱦᱤᱞᱤ ᱫᱟᱹᱭ, ᱞᱟᱹᱭ ᱯᱮ᱾ ᱠᱟᱠᱤ ᱛᱟᱠᱚ, ᱢᱟᱢᱤ ᱛᱟᱠᱚ, ᱟᱯᱮ ᱫᱚᱯᱮ ᱟᱸᱡᱚᱢ ᱧᱟᱢ ᱫᱟ? ᱟᱯᱮ ᱡᱩᱫᱤ ᱯᱮ ᱟᱸᱡᱚᱢ ᱫᱟ, ᱟᱨ ᱡᱚᱛᱚ ᱦᱚᱲ ᱞᱟᱹᱭ ᱟᱠᱚ ᱯᱮ, ᱦᱳᱭ ᱥᱮ? ᱦᱳᱭ, ᱦᱳᱭ᱾ ᱱᱚᱣᱟ ᱫᱚ ᱠᱚᱨᱟᱣ ᱛᱮᱱᱟᱜ ᱪᱮᱫ ᱜᱮ ᱵᱟᱹᱱᱩᱜᱼᱟ, ᱡᱟᱱᱛᱨᱤᱠ ᱜᱳᱞᱳᱪᱳᱠ᱾ ᱡᱩᱫᱤ ᱱᱚᱣᱟ ᱫᱚᱢᱮ ᱜᱮ ᱵᱟᱹᱲᱤᱡᱚᱜᱼᱟ, ᱱᱚᱣᱟ ᱥᱟᱱᱟᱢ ᱠᱚᱛᱮ ᱵᱚᱱ ᱢᱚᱡᱟ, ᱱᱟᱯᱟᱭ ᱠᱚ, ᱱᱟᱯᱟᱭᱟ᱾ ᱚᱱᱟ ᱡᱟᱱᱛᱨᱤ ᱛᱮᱦᱮᱧ ᱫᱚᱭ ᱯᱤᱰᱤᱡ ᱯᱤᱰᱤᱡ ᱟᱠᱟᱱᱟ᱾ ᱪᱚᱞᱚ ᱛᱟᱦᱞᱮ ᱯᱮᱲᱟ ᱦᱚᱲ, ᱟᱫᱚ ᱠᱟᱛᱷᱟ ᱵᱟᱵᱚᱱ ᱵᱟᱹᱲᱛᱤᱭᱟ᱾ ᱦᱳᱭ᱾ ᱱᱤᱛᱚᱜ ᱫᱚ ᱮᱱᱮᱡ ᱥᱮᱨᱮᱧ᱾ ᱥᱮᱨᱮᱧ ᱟᱠᱷᱲᱟ ᱥᱮᱱ᱾ ᱮᱠᱫᱚᱢ ᱪᱷᱤᱞᱠᱟᱹ ᱪᱷᱤᱞᱠᱤ᱾ ᱚ, ᱟᱨ ᱢᱤᱫᱴᱮᱱ ᱠᱟᱛᱷᱟ᱾ ᱦᱳᱭ, ᱞᱟᱹᱭ ᱢᱮ᱾ ᱥᱩᱨ ᱥᱩᱯᱩᱨ ᱦᱚᱲ ᱠᱟᱱ ᱨᱮᱦᱚᱸ ᱵᱚᱱ᱾ ᱦᱳᱭ᱾ ᱮᱱᱟᱝ ᱨᱮᱞᱮ ᱦᱮᱡ ᱠᱟᱱᱟ, ᱡᱚᱛᱚ ᱦᱚᱲ ᱥᱚᱸᱜᱮ ᱫᱚ ᱵᱟᱞᱮ ᱧᱟᱯᱟᱢ ᱯᱩᱨᱟᱹᱣ ᱠᱟᱱᱟ᱾ ᱚᱱᱟ ᱦᱚᱛᱮᱡ ᱛᱮ ᱡᱚᱛᱚ ᱦᱚᱲ ᱫᱚ ᱵᱟᱝᱞᱮ ᱠᱩᱞᱤ ᱟᱠᱟᱫ ᱯᱮᱭᱟ᱾ ᱦᱳᱭ᱾ ᱢᱟᱥᱮ, ᱱᱤᱛᱚᱜ ᱫᱚ ᱱᱚᱣᱟ ᱟᱠᱷᱲᱟ ᱨᱮᱵᱚᱱ ᱧᱟᱯᱟᱢ ᱮᱱᱟ᱾ ᱦᱳᱭ᱾ ᱢᱟᱥᱮ ᱯᱮᱲᱟ, ᱢᱤᱫ ᱫᱷᱟᱣ ᱥᱟᱱᱟᱢ ᱠᱚᱜᱮ ᱠᱟᱹᱴᱤᱡ ᱞᱟᱹᱭ ᱛᱟᱵᱚᱱ ᱯᱮ, ᱡᱚᱛᱚ ᱦᱚᱲ ᱯᱮ ᱱᱟᱯᱟᱭ ᱜᱮᱭᱟ ᱛᱚ? ᱥᱟᱱᱟᱢ ᱠᱚᱯᱮ ᱱᱟᱯᱟᱭ ᱜᱮᱭᱟ ᱛᱚ? ᱡᱚᱛᱚ ᱜᱮ ᱵᱮᱥ? ᱡᱚᱛᱚ ᱜᱮ᱾ ᱚᱦᱚ, ᱢᱚᱪᱟ ᱠᱟᱛᱷᱟ ᱫᱚ ᱚᱠᱟ ᱞᱮᱠᱟ? ᱢᱤᱫ ᱫᱷᱟᱣ ᱡᱳᱨ ᱧᱚᱜ ᱛᱷᱟᱭᱚ ᱠᱟᱛᱮ ᱞᱟᱹᱭ ᱯᱮᱥᱮ, ᱨᱟᱹᱥᱠᱟᱹ ᱵᱩᱡᱷᱟᱹᱜᱼᱟ᱾ ᱡᱚᱛᱚ ᱦᱚᱲ ᱜᱮ ᱱᱟᱯᱟᱭ, ᱡᱚᱛᱚ ᱜᱮ ᱵᱮᱥ᱾ ᱪᱚᱞᱚ ᱛᱟᱦᱞᱮ ᱱᱤᱛᱚᱜ ᱫᱚ ᱮᱱᱮᱡ ᱥᱮᱨᱮᱧ ᱟᱠᱷᱲᱟ ᱥᱮᱫ᱾ ᱟᱠᱷᱲᱟ ᱥᱮᱫ, ᱦᱳᱭ᱾ ᱪᱚᱞᱚ ᱵᱚᱱ ᱟᱠᱷᱲᱟ ᱥᱮᱫ ᱵᱚᱱ ᱪᱟᱞᱟᱜᱼᱟ᱾ ᱠᱩᱞᱦᱤ ᱫᱷᱩᱲᱤ ᱨᱮ ᱫᱟᱠᱟ ᱩᱛᱩᱭᱟ, ᱫᱩᱞᱟᱹᱲ ᱠᱷᱮᱞ ᱫᱚ ᱥᱮᱬᱟ ᱟᱹᱫᱤᱧ᱾ ᱤᱧ ᱢᱚᱛᱚᱭᱟᱢ ᱵᱟᱹᱜᱤ ᱠᱟᱹᱫᱤᱧ ᱫᱚ ᱫᱩᱞᱟᱹᱲ ᱰᱟᱹᱦᱤ ᱨᱮ᱾ ᱠᱩᱞᱦᱤ ᱫᱷᱩᱲᱤ ᱨᱮ ᱫᱟᱠᱟ ᱩᱛᱩᱭᱟ, ᱫᱩᱞᱟᱹᱲ ᱠᱷᱮᱞ ᱫᱚ ᱥᱮᱬᱟ ᱟᱹᱫᱤᱧ᱾ ᱠᱩᱞᱦᱤ ᱫᱷᱩᱲᱤ ᱨᱮ ᱫᱟᱠᱟ ᱩᱛᱩᱭᱟ᱾ ᱵᱟᱹᱦᱩ ᱡᱟᱶᱟᱭ ᱞᱟᱝ ᱠᱷᱮᱞ ᱞᱮᱫᱟ᱾ ᱟᱹᱣᱨᱤ ᱨᱮᱜᱮᱭᱟᱢ ᱯᱷᱟᱹᱜᱩᱱ ᱠᱮᱫᱟ ᱵᱷᱟᱹᱜᱤ ᱫᱩᱞᱟᱹᱲ ᱫᱩᱞᱟᱹᱲ ᱛᱮ᱾ ᱟᱹᱣᱨᱤ ᱨᱮᱜᱮᱭᱟᱢ ᱯᱷᱟᱹᱜᱩᱱ ᱠᱮᱫᱟ ᱵᱷᱟᱹᱜᱤ ᱫᱩᱞᱟᱹᱲ ᱫᱩᱞᱟᱹᱲ ᱛᱮ᱾ ᱟᱹᱣᱨᱤ ᱨᱮᱜᱮᱭᱟᱢ ᱯᱷᱟᱹᱜᱩᱱ ᱠᱮᱫᱟ ᱵᱷᱟᱹᱜᱤ ᱫᱩᱞᱟᱹᱲ ᱫᱩᱞᱟᱹᱲ ᱛᱮ᱾ ᱣᱟᱦ, ᱣᱟᱦ, ᱟᱹᱰᱤ ᱢᱚᱡᱽ, ᱟᱹᱰᱤ ᱱᱟᱯᱟᱭ, ᱟᱹᱰᱤ ᱡᱷᱟᱠᱟᱥ᱾ ᱮᱵᱟᱨ ᱤᱧᱟᱹᱝ ᱵᱚᱠᱛᱚᱵᱚ ᱟᱸᱡᱚᱢ ᱢᱮ ᱫᱤᱫᱤ᱾ ᱟᱢ ᱢᱟᱢ ᱦᱮᱡ ᱮᱱᱟ ᱩᱥᱩᱞ ᱯᱤᱸᱰᱟᱹ ᱪᱷᱟᱢᱰᱟ ᱞᱟᱛᱟᱨ ᱨᱮ ᱢᱟᱹᱭ ᱠᱚ ᱫᱷᱟᱫᱨᱟ ᱛᱟᱦᱮᱸ ᱠᱟᱱᱟ᱾ ᱱᱚᱰᱮ ᱢᱤᱫᱴᱟᱝ ᱵᱟᱵᱟᱭᱩ ᱵᱩᱰᱷᱤ ᱦᱩᱭᱩᱜᱼᱟᱭ᱾ ᱟᱪᱪᱷᱟ᱾ ᱚᱱᱟ ᱩᱢᱮᱨ ᱦᱤᱥᱟᱹᱵ ᱛᱤᱧ ᱞᱟᱹᱭᱮᱜᱼᱟ, ᱵᱟᱵᱟᱭᱩ ᱵᱩᱰᱷᱤ ᱦᱩᱭᱩᱜᱼᱟᱭ, ᱵᱟᱝᱠᱷᱟᱱ ᱫᱚ ᱩᱱᱤ ᱫᱚ ᱢᱟᱱᱮ ᱡᱮᱴᱷᱤ ᱢᱟ, ᱢᱟᱱᱮ ᱢᱟᱨᱟᱝ ᱟᱭᱳᱭ ᱦᱩᱭᱩᱜᱼᱟᱭ᱾ ᱟᱫᱚ ᱩᱱᱤ ᱫᱚᱭ ᱞᱟᱹᱭᱫᱟ, ᱠᱚᱞᱯᱚᱱᱟ ᱟᱹᱰᱤ ᱫᱤᱱ ᱠᱷᱚᱱᱮ ᱥᱮᱨᱮᱧ ᱫᱚ ᱢᱤᱫᱴᱮᱱ ᱫᱚᱭ ᱥᱮᱨᱮᱧ ᱦᱚᱴᱚ ᱠᱟᱜ ᱢᱟᱭ᱾ ᱚᱠᱟᱴᱟᱜ? ᱤᱧ ᱫᱩᱧ ᱫᱩᱲᱩᱵ ᱟᱠᱟᱱᱟ᱾ ᱤᱧ ᱫᱩᱧ ᱫᱩᱲᱩᱵ ᱟᱠᱟᱱᱟ ᱫᱟᱫᱟ ᱱᱟᱢ ᱛᱟᱺᱜᱤ ᱨᱮ, ᱫᱩᱲᱩᱵ ᱟᱠᱟᱱᱤᱧ ᱫᱟᱫᱟ ᱜᱟᱰᱟ ᱰᱷᱤᱯᱤ ᱨᱮ᱾ ᱟᱫᱚ ᱜᱚᱲᱚᱢ ᱵᱩᱰᱷᱤ ᱢᱟᱨᱟᱝ ᱟᱭᱳᱢ ᱦᱩᱭᱩᱜ ᱨᱮᱦᱚᱸ ᱟᱢᱟᱜ ᱠᱟᱛᱷᱟᱧ ᱩᱪᱷᱟᱹᱱ ᱯᱟᱥᱱᱟᱣ ᱠᱮᱜᱼᱟ ᱱᱤᱭᱟᱹ ᱩᱥᱩᱞ ᱯᱤᱸᱰᱟᱹ ᱪᱷᱟᱢᱰᱟ ᱞᱟᱛᱟᱨ ᱨᱮ᱾ ᱟᱪᱪᱷᱟ, ᱜᱚᱲᱚᱢ ᱵᱩᱰᱷᱤ ᱞᱟᱹᱭ ᱠᱮᱫᱟ᱾ ᱟᱪᱪᱷᱟ, ᱚᱪᱚᱞ ᱫᱟᱫᱟ, ᱜᱚᱲᱚᱢ ᱵᱩᱰᱷᱤ ᱢᱟᱭ ᱞᱟᱹᱭ ᱠᱟᱫ ᱜᱮ, ᱩᱱᱤ ᱫᱚ ᱟᱹᱰᱤ ᱫᱤᱱ ᱠᱷᱚᱱᱟᱜ ᱤᱧᱟᱹᱜ ᱥᱮᱨᱮᱧ ᱮ ᱟᱸᱡᱚᱢ ᱟᱹᱜᱩ ᱠᱟᱫᱟ᱾ ᱟᱪᱪᱷᱟ, ᱚᱸᱰᱮ ᱧᱮᱧᱮᱞᱤᱭᱟᱹ ᱠᱚ ᱢᱮᱱᱟᱜ ᱟᱠᱟᱫ ᱠᱚᱣᱟ, ᱢᱟᱹᱭ ᱦᱤᱞᱤ ᱦᱟᱛᱚᱢ ᱛᱟᱠᱚ, ᱢᱟᱥᱮ ᱟᱨ ᱢᱤᱫ ᱫᱷᱟᱣ ᱠᱩᱞᱤ ᱠᱚᱢ ᱱᱟᱣᱟᱱᱟᱜ ᱥᱮ ᱢᱟᱨᱮᱱᱟᱜ? ᱟᱪᱪᱷᱟ, ᱠᱚᱲᱟ ᱵᱚᱭᱦᱟ ᱠᱚᱯᱮ ᱞᱟᱹᱭᱟ, ᱤᱧ ᱨᱮᱱ ᱵᱚᱭᱦᱟ ᱠᱚᱯᱮ ᱞᱟᱹᱭᱟ ᱪᱮᱫ ᱱᱟᱣᱟᱱᱟᱜ ᱥᱮ ᱢᱟᱨᱮᱱᱟᱜ? ᱱᱟᱣᱟᱱᱟᱜ᱾ ᱱᱟᱣᱟᱱᱟᱜ᱾ ᱱᱤᱭᱩ ᱢᱚᱰᱮᱞ ᱱᱟᱣᱟ᱾ ᱟᱨ ᱱᱚᱛᱮ, ᱱᱚᱛᱮ, ᱱᱚᱛᱮ? ᱦᱮᱸ? ᱱᱚᱛᱮ ᱫᱚ ᱦᱟᱛᱚᱢ ᱛᱟᱠᱚ, ᱡᱷᱤ ᱛᱟᱠᱚ, ᱠᱟᱠᱤ ᱛᱟᱠᱚ, ᱢᱟᱹᱭ ᱛᱟᱠᱚ ᱢᱮᱱᱟᱜ ᱠᱚᱣᱟ᱾ ᱟᱪᱪᱷᱟ, ᱠᱟᱠᱤ ᱛᱟᱠᱚ, ᱢᱟᱹᱭ ᱛᱟᱠᱚ, ᱦᱟᱛᱚᱢ ᱛᱟᱠᱚ, ᱡᱷᱤ ᱛᱟᱠᱚ, ᱪᱮᱫ ᱟᱯᱮ ᱫᱚ ᱱᱟᱣᱟᱱᱟᱜ ᱥᱮ ᱢᱟᱨᱮᱱᱟᱜ? ᱱᱟᱣᱟᱱᱟᱜ? ᱟᱪᱪᱷᱟ, ᱴᱷᱤᱠ, ᱴᱷᱤᱠ, ᱴᱷᱤᱠ᱾ ᱟᱹᱰᱤ ᱡᱷᱟᱠᱟᱥ᱾ ᱱᱚᱛᱮ ᱦᱚᱸᱠᱚ ᱞᱟᱹᱭ ᱠᱟᱜ ᱠᱟᱠᱤ ᱛᱟᱠᱚ, ᱢᱟᱢᱤ ᱛᱟᱠᱚ, ᱡᱷᱤ ᱛᱟᱠᱚ, ᱦᱟᱛᱚᱢ ᱛᱟᱠᱚ ᱱᱟᱣᱟᱱᱟᱜ᱾ ᱱᱟᱣᱟᱱᱟᱜ᱾ ᱦᱳᱭ᱾ ᱮᱱᱟ ᱦᱤᱞᱤ ᱫᱟᱹᱭ, ᱱᱟᱣᱟ ᱱᱟᱣᱟ ᱜᱮᱛᱚ ᱢᱚᱡᱽ ᱵᱩᱡᱷᱟᱹᱜᱼᱟ᱾ ᱦᱳᱭ᱾ ᱱᱟᱣᱟ ᱱᱟᱣᱟ ᱜᱮᱛᱚ ᱨᱟᱹᱥᱠᱟᱹ ᱵᱩᱡᱷᱟᱹᱜᱼᱟ᱾ ᱮᱠᱫᱚᱢ ᱢᱚᱱᱮ ᱡᱤᱣᱤ ᱦᱚᱸ ᱩᱠᱩᱞ ᱵᱟᱠᱩᱞ ᱜᱚᱫᱚᱜᱼᱟ᱾ ᱪᱚᱞᱚ ᱛᱟᱦᱞᱮ ᱦᱚᱯᱚᱱ ᱢᱟᱹᱭ ᱛᱟᱠᱚ ᱦᱚᱦᱚ ᱟᱠᱚ ᱢᱮ᱾ ᱟᱪᱪᱷᱟ, ᱡᱚᱡᱚ ᱵᱟᱦᱟ ᱢᱟᱹᱭ ᱛᱟᱠᱚ, ᱢᱩᱱᱜᱟᱹ ᱵᱟᱦᱟ ᱢᱟᱹᱭ ᱛᱟᱠᱚ, ᱜᱩᱞᱟᱹᱡᱤ ᱵᱟᱦᱟ ᱢᱟᱹᱭ ᱛᱟᱠᱚ, ᱫᱮᱞᱟ ᱥᱮ᱾ ᱚ, ᱟᱨ ᱟᱯᱮ ᱦᱚᱸᱯᱮ ᱦᱤᱡᱩᱜᱼᱟ᱾ ᱦᱳᱭ᱾ ᱴᱷᱤᱠ ᱛᱚ? ᱛᱚ ᱮᱠᱫᱚᱢ ᱢᱩᱪᱟᱹᱫ ᱢᱩᱪᱟᱹᱫ ᱥᱚᱢᱚᱭ᱾ ᱪᱚᱞᱚ᱾ ᱮ ᱵᱷᱟᱹᱭ, ᱟᱯᱮ ᱦᱚᱸᱯᱮ ᱦᱤᱡᱩᱜᱼᱟ, ᱟᱯᱮ ᱦᱚᱸ᱾ ᱮ ᱵᱟᱵᱟ, ᱩᱱᱠᱩ ᱠᱚ ᱦᱮᱡ ᱞᱮᱠᱷᱟᱱ ᱥᱴᱮᱡᱽ ᱠᱚ ᱛᱷᱟᱥᱩᱨ ᱦᱚᱴᱚ ᱠᱟᱛᱟ ᱵᱚᱱᱟ᱾ ᱴᱷᱤᱠ ᱜᱮᱭᱟ, ᱴᱷᱤᱠ ᱜᱮᱭᱟ, ᱡᱚᱛᱚᱧ ᱟᱹᱜᱩ ᱯᱮᱭᱟ ᱢᱤᱫ ᱢᱤᱫ ᱛᱮ᱾ ᱟᱪᱪᱷᱟ, ᱡᱚᱡᱚ ᱵᱟᱦᱟ ᱢᱟᱹᱭ ᱛᱟᱠᱚ, ᱢᱩᱱᱜᱟᱹ ᱵᱟᱦᱟ ᱢᱟᱹᱭ ᱛᱟᱠᱚ, ᱜᱩᱞᱟᱹᱪᱤ ᱵᱟᱦᱟ ᱢᱟᱹᱭ ᱛᱟᱠᱚ, ᱟᱨ ᱪᱮᱞᱮ ᱵᱟᱦᱟ ᱢᱮᱱᱟᱜ ᱠᱚᱣᱟ? ᱮᱭ, ᱱᱤᱛ ᱜᱮ ᱞᱟᱹᱭ ᱪᱟᱞᱟᱜ ᱠᱟᱱᱟ, ᱢᱟᱹᱨᱤᱪ ᱵᱟᱦᱟ ᱢᱟᱹᱭ ᱛᱟᱠᱚ, ᱦᱤᱡᱩᱜ ᱯᱮ ᱥᱮ᱾ ᱫᱮᱞᱟ, ᱮᱱᱟ ᱦᱚᱯᱚᱱ ᱢᱟᱹᱭ, ᱟᱯᱮ ᱛᱟᱺᱜᱤ ᱛᱟᱲᱟᱜ ᱨᱮ ᱛᱤᱱᱟᱹᱜ ᱜᱟᱱ ᱧᱮᱧᱮᱞᱤᱭᱟᱹ ᱠᱚ ᱢᱮᱱᱟᱜ ᱟᱠᱟᱫ ᱠᱚᱣᱟ᱾ ᱢᱟᱥᱮ, ᱢᱟᱥᱮ, ᱱᱩᱠᱤᱱ ᱫᱚ ᱡᱟᱹᱱᱤᱡ ᱫᱚᱢᱮ ᱠᱤᱱ ᱥᱟᱡᱟᱜ ᱠᱟᱱ ᱛᱟᱦᱮᱱ, ᱚᱱᱟ ᱛᱮᱠᱤᱱ ᱯᱚᱞᱚᱢ ᱜᱚᱫ ᱟᱠᱟᱱᱟ᱾ ᱟᱪᱪᱷᱟ, ᱯᱮᱲᱟ ᱦᱚᱲ, ᱱᱟᱣᱟ ᱥᱮᱨᱢᱟ ᱨᱮᱱᱟᱜ ᱱᱟᱣᱟ ᱮᱱᱮᱡ ᱥᱮᱨᱮᱧ ᱯᱮ ᱧᱮᱞᱟ᱾ ᱦᱳᱭ᱾ ᱛᱤᱸᱜᱩ ᱛᱷᱤᱨ ᱠᱟᱛᱮ? ᱵᱟᱝᱟ᱾ ᱪᱚᱞᱚ ᱥᱮ ᱢᱤᱫ ᱫᱷᱟᱣ ᱨᱟᱹᱥᱠᱟᱹ ᱧᱚᱜ᱾ ᱤᱧ ᱞᱟᱹᱜᱤᱫ ᱛᱮᱫᱚ ᱵᱟᱝᱟ, ᱤᱧ ᱞᱟᱹᱜᱤᱫ ᱛᱮᱫᱚ ᱵᱟᱝᱟ᱾ ᱛᱤᱦᱤᱧᱟᱜ ᱥᱟᱡ ᱥᱟᱯᱲᱟᱣ ᱥᱟᱶᱛᱮ ᱱᱩᱠᱤᱱ ᱦᱚᱯᱚᱱ ᱢᱟᱹᱭ ᱛᱟᱹᱠᱤᱱ ᱨᱟᱹᱥᱠᱟᱹ᱾ ᱟᱨ ᱦᱚᱸᱜᱼᱚᱭ ᱢᱤᱫᱴᱟᱝ ᱦᱚᱯᱚᱱ ᱢᱟᱹᱭ ᱵᱟᱵᱟ ᱨᱮ ᱛᱟᱭᱱᱚᱢ ᱨᱮ ᱛᱤᱸᱜᱩ ᱟᱠᱟᱱᱟ᱾ ᱟᱪᱪᱷᱟ᱾ ᱢᱟᱹᱡᱷᱤ ᱵᱩᱰᱷᱤ ᱴᱷᱮᱱ ᱞᱟᱝ ᱞᱟᱹᱭ ᱠᱟᱢᱟ᱾ ᱪᱚᱞᱚ ᱥᱮ ᱢᱤᱫ ᱫᱷᱟᱣ ᱱᱩᱠᱩ ᱠᱚ ᱢᱤᱫ ᱫᱷᱟᱣ ᱡᱳᱨ ᱧᱚᱜ ᱛᱷᱟᱭᱚ ᱠᱟᱛᱮ ᱨᱟᱹᱥᱠᱟᱹ ᱦᱚᱪᱚ ᱠᱚᱯᱮ᱾ ᱪᱚᱞᱚ, ᱪᱚᱞᱚ, ᱪᱚᱞᱚ᱾ ᱚᱪᱚᱞ ᱫᱟᱫᱟ, ᱟᱢ ᱫᱚ ᱦᱟᱱᱛᱮ ᱨᱮ ᱮᱱᱮᱡ ᱢᱮ᱾ ᱪᱚᱞᱚ, ᱪᱚᱞᱚ᱾ ᱚᱪᱚᱞ ᱫᱟᱫᱟ, ᱟᱢ ᱫᱚ ᱦᱟᱱᱛᱮ ᱨᱮ ᱮᱱᱮᱡ ᱢᱮ, ᱦᱟᱱᱛᱮ ᱨᱮ᱾ ᱪᱚᱞᱚ᱾ ᱨᱮᱰᱤ? ᱵᱟᱵᱟ, ᱦᱚᱯᱚᱱ ᱫᱚ ᱪᱮᱫ ᱞᱟᱸᱫᱟ ᱛᱟᱭ? ᱮ ᱦᱚᱯᱚᱱ, ᱵᱟᱵᱟ ᱞᱟᱸᱫᱟᱭ, ᱨᱟᱹᱥᱠᱟᱹ ᱠᱮᱫᱟ, ᱯᱷᱩᱨᱛᱤ ᱛᱮ ᱞᱟᱸᱫᱟ ᱠᱮᱫᱟᱭ᱾ ᱚᱪᱚᱞ ᱫᱟᱫᱟ, ᱦᱳᱭ᱾ ᱢᱟᱥᱮ, ᱛᱤᱱᱟᱹᱜ ᱨᱟᱹᱥᱠᱟᱹ ᱵᱚᱱ ᱧᱟᱯᱟᱢ ᱟᱠᱟᱱᱟ᱾ ᱫᱚᱢᱮ ᱨᱟᱹᱥᱠᱟᱹ᱾ ᱚᱱᱟ ᱦᱚᱛᱮᱡ ᱛᱮᱜᱮ ᱛᱚ ᱥᱮᱫᱟᱭ ᱠᱟᱛᱷᱟ ᱠᱚᱦᱚᱸ ᱩᱭᱦᱟᱹᱨ ᱦᱮᱡ ᱦᱮᱸ, ᱩᱭᱦᱟᱹᱨ ᱦᱤᱡᱩᱜ ᱜᱮᱭᱟ᱾ ᱩᱭᱦᱟᱹᱨ ᱦᱤᱡᱩᱜ ᱜᱮᱭᱟ ᱥᱮᱫᱟᱭ ᱠᱟᱛᱷᱟ᱾ ᱵᱩᱨᱩ ᱨᱮ ᱛᱩᱲ ᱠᱩᱞᱟᱹᱭ ᱛᱷᱩᱛᱤᱭᱟᱱᱟᱭ ᱵᱤᱜᱷᱟᱹ ᱫᱟᱲᱮᱭᱟᱱᱟᱭ, ᱛᱷᱩᱛᱤᱭᱟᱱᱟᱭ ᱵᱤᱜᱷᱟᱹ ᱫᱟᱲᱮᱭᱟᱱᱟᱭ᱾ ᱞᱟᱞᱟ ᱨᱮ ᱥᱚ ᱵᱷᱚᱸ ᱛᱮᱜᱮ ᱞᱮ ᱪᱟᱵᱟ ᱟᱠᱟᱱᱟ᱾ ᱪᱚᱞᱚ ᱛᱟᱦᱚᱞᱮ ᱱᱤᱛᱚᱜ ᱫᱚ ᱱᱮᱦᱚᱨ ᱥᱮᱨᱮᱧ᱾ ᱮᱠᱫᱚᱢ ᱱᱮᱦᱚᱨ ᱥᱮᱨᱮᱧ᱾ ᱚᱠᱟᱴᱟᱜ? ᱦᱮᱸ, ᱤᱧ ᱫᱩᱧ ᱫᱩᱲᱩᱵ ᱟᱠᱟᱱᱟ᱾ ᱤᱧ ᱫᱩᱧ ᱫᱩᱲᱩᱵ ᱟᱠᱟᱱᱟ ᱫᱟᱫᱟ, ᱟᱢ ᱛᱟᱺᱜᱤ ᱨᱮ ᱫᱩᱲᱩᱵ ᱟᱠᱟᱱᱟᱹᱧ ᱫᱟᱫᱟ, ᱜᱟᱰᱟ ᱰᱷᱤᱯᱤ ᱨᱮ᱾ ᱢᱟᱱᱮ ᱱᱟᱣᱟᱱᱟᱜ ᱢᱟᱨᱮᱱᱟᱜ ᱡᱷᱚᱛᱚ ᱜᱮ ᱥᱟᱱᱟᱢ ᱞᱮᱠᱟᱱᱟᱜ ᱜᱮ ᱦᱩᱭᱩᱜᱼᱟ᱾ ᱪᱚᱞᱚ, ᱪᱚᱞᱚ, ᱪᱚᱞᱚ᱾ ᱡᱷᱤᱯᱤᱨ ᱡᱷᱤᱯᱤᱨ ᱫᱟᱜ ᱠᱩᱞᱦᱤ ᱢᱩᱞᱩᱡ ᱱᱟᱯᱟᱭ, ᱟᱹᱰᱤ ᱡᱷᱟᱠᱟᱥ᱾ ᱫᱤᱫᱤ, ᱢᱟᱱᱮ ᱥᱟᱠᱮᱨᱚᱜ ᱠᱟᱱᱟᱭ, ᱡᱟᱦᱟᱸᱭ ᱵᱟᱵᱟᱭᱩ ᱫᱤᱫᱤ ᱜᱚ, ᱢᱟᱨᱟᱝ ᱟᱭᱳ ᱦᱤᱡᱩᱜ ᱱᱮᱦᱚᱨ ᱟᱠᱟᱫᱟᱭ, ᱱᱤᱭᱟᱹ ᱥᱮᱨᱮᱧ ᱮ ᱱᱮᱦᱚᱨ ᱜᱮᱭᱟ, ᱱᱮᱦᱚᱨ ᱥᱮᱨᱮᱧ ᱜᱮ ᱦᱩᱭᱱᱟ᱾ ᱟᱫᱚ ᱠᱟᱹᱴᱤᱡ ᱡᱳᱨ ᱛᱮ ᱟᱪᱪᱷᱟ, ᱦᱟᱯᱮ ᱦᱚᱪᱚᱱ ᱫᱟᱫᱟ, ᱛᱚ ᱥᱚᱢᱚᱭ ᱚᱠᱛᱚ ᱮᱠᱫᱚᱢ ᱵᱟᱹᱱᱩᱜᱼᱟ᱾ ᱟᱯᱮ ᱫᱚ ᱵᱤᱫᱩ ᱪᱟᱸᱫᱟᱱ ᱯᱮ ᱦᱮᱡ ᱠᱟᱱᱟ ᱥᱮ ᱵᱤᱱ ᱵᱤᱫᱩ ᱛᱮᱯᱮ ᱦᱮᱡ ᱠᱟᱱᱟ? ᱚᱠᱚᱭ ᱠᱚᱫᱚ ᱦᱤᱞᱤ ᱫᱟᱹᱭ, ᱚᱠᱚᱭ ᱠᱚᱫᱚ ᱦᱟᱛᱚᱢ, ᱚᱠᱚᱭ ᱠᱚᱫᱚ ᱢᱟᱹᱭ᱾ ᱮ ᱦᱚᱯᱚᱱ ᱢᱟᱹᱭ, ᱮ ᱦᱚᱯᱚᱱ ᱢᱟᱹᱭ, ᱫᱟᱠᱟ ᱯᱮ ᱡᱚᱢ ᱠᱟᱜᱼᱟ? ᱵᱟᱯᱮ ᱡᱚᱢ ᱠᱟᱜᱼᱟ? ᱵᱟᱯᱮ ᱡᱚᱢ ᱠᱟᱫᱟ? ᱟᱞᱮ ᱦᱚᱸ ᱵᱟᱞᱮ ᱡᱚᱢ ᱠᱟᱫᱟ᱾ ᱢᱤᱫ ᱥᱟᱶ ᱛᱮᱵᱚᱱ ᱡᱚᱢᱟ ᱥᱮ ᱪᱮᱫ? ᱪᱮᱫ ᱯᱮ ᱞᱟᱹᱭ ᱫᱟ? ᱢᱤᱫ ᱥᱟᱶ ᱛᱮᱵᱚᱱ ᱡᱚᱢᱟ᱾ ᱨᱚᱲ ᱯᱮ, ᱯᱟᱪᱮᱫ ᱯᱮ ᱨᱟᱹᱜᱤᱜ ᱠᱟᱱ, ᱵᱟᱞᱮ ᱵᱩᱡᱷᱟᱹᱣ ᱫᱟᱲᱮᱭᱟᱜ ᱠᱟᱱᱟ᱾ ᱵᱟᱯᱮ ᱨᱟᱹᱜᱤᱜ ᱠᱟᱱᱟ? ᱡᱩᱫᱤ ᱵᱟᱯᱮ ᱨᱟᱹᱜᱤᱜ ᱠᱟᱱᱟ, ᱢᱟᱥᱮ ᱢᱤᱫ ᱫᱷᱟᱣ ᱡᱳᱨ ᱧᱚᱜ, ᱡᱳᱨ ᱧᱚᱜ, ᱡᱳᱨ ᱧᱚᱜ ᱛᱷᱟᱭᱚ ᱠᱟᱛᱮ ᱟᱠᱷᱲᱟ ᱩᱰᱩᱠ ᱜᱚᱫ ᱠᱟᱜ ᱯᱮ᱾ ᱢᱟᱥᱮ, ᱢᱟᱥᱮ᱾ ᱟᱹᱰᱤ ᱢᱚᱡᱽ᱾ ᱟᱹᱰᱤ ᱢᱚᱡᱽ, ᱟᱹᱰᱤ ᱢᱚᱡᱽ᱾ ᱮ ᱵᱷᱟᱹᱭ, ᱟᱨ ᱟᱯᱮ? ᱟᱯᱮ ᱯᱟᱪᱮᱫ ᱯᱮ ᱟᱥᱠᱮᱛᱮ? ᱵᱟᱯᱮ ᱟᱥᱠᱮᱛ ᱠᱟᱱᱟ? ᱦᱮᱸ ᱢᱟᱨᱟᱢᱵᱟ? ᱵᱟᱝ? ᱦᱮᱸ ᱵᱮᱴᱟ? ᱵᱟᱯᱮ ᱟᱥᱠᱮᱛ ᱠᱟᱱᱟ? ᱵᱟᱝᱟ, ᱵᱟᱝᱟ᱾ ᱟᱵᱚ ᱥᱟᱱᱛᱟᱲ ᱫᱚ ᱡᱚᱛᱚ ᱦᱚᱲ ᱜᱮ ᱯᱮᱲᱟ᱾ ᱦᱮᱸ, ᱡᱚᱛᱚ ᱯᱮᱲᱟ᱾ ᱦᱟᱴ ᱨᱮᱢ ᱧᱟᱯᱟᱢ, ᱯᱟᱛᱟ ᱨᱮᱢ ᱧᱟᱯᱟᱢ, ᱵᱟᱡᱟᱨ ᱨᱮᱢ ᱧᱟᱯᱟᱢ, ᱠᱷᱮᱛ ᱨᱮᱢ ᱧᱟᱯᱟᱢ, ᱵᱟᱹᱫᱽ ᱨᱮᱢ ᱧᱟᱯᱟᱢ᱾ ᱟᱪᱪᱷᱟ᱾ ᱟᱵᱚ ᱫᱚ ᱥᱟᱹᱜᱟᱹᱭ ᱟᱛᱮᱫ ᱜᱮᱵᱚᱱ ᱨᱚᱲ ᱡᱚᱝᱟ᱾ ᱦᱳᱭ᱾ ᱥᱮ ᱪᱮᱫ? ᱚᱱᱟ ᱦᱚᱛᱮᱡ ᱛᱮᱜᱮ ᱛᱚᱧ ᱢᱮᱱ ᱦᱚᱪᱚ ᱠᱟᱫᱟ᱾ ᱛᱟᱦᱟᱨᱤ ᱛᱟᱱᱟ ᱛᱟᱨᱱᱟ ᱛᱟᱦᱟᱨᱤ ᱛᱟᱨᱮ ᱱᱟ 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 ᱨᱮ᱾ ᱛᱟᱦᱟᱭ ᱨᱮ ᱨᱤ ᱛᱟᱨᱤ ᱛᱟᱨᱮ ᱱᱟ ᱱᱟ ᱨᱮ᱾ ᱳ, ᱛᱟᱦᱟᱭ ᱨᱮ ᱨᱤ ᱛᱟᱨᱤ ᱛᱟᱨᱮ ᱱᱟ ᱱᱟ ᱨᱮ᱾ ᱨᱚᱲ ᱢᱮ, ᱞᱟᱸᱫᱟᱭ ᱢᱮ, ᱜᱟᱛᱮ ᱧᱟᱢᱮᱭᱟ, ᱜᱟᱛᱮ ᱧᱟᱢᱮᱭᱟ᱾ ᱮᱱᱮᱡ ᱢᱮ, ᱥᱮᱨᱮᱧ ᱡᱩᱨᱤ ᱧᱟᱢᱮᱭᱟ, ᱮᱱᱮᱡ ᱢᱮ, ᱥᱮᱨᱮᱧ ᱡᱩᱨᱤ ᱧᱟᱢᱮᱭᱟ᱾ ᱨᱟᱹᱥᱠᱟᱹ᱾ ᱦᱮᱞᱳ, ᱟᱪᱚᱨ ᱫᱟᱫᱟ, ᱚᱠᱟᱭ ᱪᱟᱞᱟᱣ ᱮᱱᱟ ᱟᱪᱚᱨ ᱫᱟᱫᱟ? ᱦᱮᱸ, ᱩᱱᱤ ᱨᱮᱸᱜᱮᱡ ᱟᱠᱟᱫᱮᱭᱟ ᱫᱚᱢᱮ᱾ ᱮ ᱢᱟ ᱦᱤᱞᱤ ᱫᱟᱹᱭ, ᱚᱱᱛᱮ ᱨᱮ ᱧᱮᱞ ᱟᱹᱜᱩᱭ ᱯᱮ ᱥᱮ, ᱚᱠᱟᱭᱮᱱᱟᱭ ᱟᱪᱚᱨ ᱫᱟᱫᱟ? ᱤᱧ ᱫᱚ ᱯᱟᱯᱚᱲ ᱵᱷᱟᱡᱟ ᱠᱤᱨᱤᱧ ᱤᱧ ᱪᱟᱞᱟᱣ ᱞᱮᱱᱟ᱾ ᱞᱟ, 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 ᱠᱟᱠᱤ ᱜᱚ, ᱯᱟᱯᱚᱲ ᱵᱷᱟᱡᱟ᱾ ᱞᱟ, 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 ᱠᱟᱠᱤ ᱜᱚ, ᱯᱤᱴᱤ ᱵᱷᱟᱡᱟ᱾ ᱡᱚᱛᱚ ᱮᱠᱫᱚᱢ ᱨᱟᱦᱟ ᱠᱚ ᱵᱷᱤᱛᱨᱤ ᱥᱮᱱ ᱚᱨ ᱪᱟᱵᱟ ᱠᱮᱫ᱾ ᱩᱱᱟᱹᱜ ᱫᱤᱱ ᱧᱤᱫᱟᱹᱧ ᱵᱮᱸᱜᱮᱫ ᱟᱠᱟᱫᱟ᱾ ᱛᱚ ᱮᱱᱟ ᱦᱤᱞᱤ ᱫᱟᱹᱭ, ᱦᱳᱭ᱾ ᱟᱪᱚᱨ ᱫᱟᱫᱟ ᱞᱟᱹᱜᱤᱫ ᱡᱷᱤᱞᱟᱹᱯᱤ ᱞᱟᱹᱰᱩ ᱯᱮ ᱟᱹᱜᱩᱭᱟ᱾ ᱦᱳᱭ᱾ ᱟᱨ ᱟᱯᱮ ᱫᱚ ᱪᱮᱫ ᱯᱮ ᱟᱹᱜᱩᱭᱟ ᱵᱮᱴᱟ? ᱦᱳᱭ᱾ ᱪᱮᱫ ᱯᱮ ᱟᱹᱜᱩᱭᱟ? ᱩᱱᱠᱩ ᱵᱚᱨᱫᱷᱚᱢᱟᱱ ᱨᱮᱱᱟᱜ ᱚᱱᱟ ᱯᱮᱴᱮᱨ ᱯᱮ ᱞᱟᱹᱰᱩ ᱠᱚ ᱟᱞᱮ ᱪᱮᱫ ᱠᱚ ᱞᱟᱹᱭᱫᱟ? ᱚᱱᱠᱟᱱᱟᱜ ᱫᱚ ᱵᱟᱝᱟ, ᱚᱱᱠᱟᱱᱟᱜ ᱫᱚ ᱵᱟᱝ᱾ ᱞᱚᱞᱚ ᱞᱚᱞᱚ ᱠᱟᱠᱤ ᱜᱚ, ᱯᱟᱯᱚᱲ ᱵᱷᱟᱡᱟ᱾ ᱟᱯᱮ ᱫᱚ ᱯᱟᱯᱚᱲ ᱵᱷᱟᱡᱟ ᱟᱹᱜᱩᱭᱟ? ᱦᱳᱭ, ᱦᱳᱭ᱾ ᱦᱮᱸ? ᱟᱨ ᱦᱟᱲᱟᱢ ᱵᱟ ᱛᱟᱠᱚ ᱫᱚ ᱪᱮᱫ ᱠᱚ ᱟᱹᱜᱩᱭᱟ? ᱩᱱᱠᱩ ᱫᱚ ᱵᱷᱤᱡᱟᱹ ᱵᱷᱟᱡᱟ ᱠᱚ ᱟᱹᱜᱩᱭᱟ᱾ ᱦᱮᱸ? ᱵᱷᱤᱡᱟᱹ ᱵᱷᱟᱡᱟ ᱠᱚ ᱟᱹᱜᱩᱭᱟ᱾ ᱤᱧ ᱴᱷᱮᱱ ᱢᱟ ᱯᱚᱭᱥᱟ ᱵᱟᱹᱱᱩᱜ, ᱡᱚᱡᱚᱢ ᱵᱟᱹᱱᱩᱜ ᱥᱟᱱᱟᱧ ᱠᱟᱱᱟ᱾ ᱞᱚᱞᱚ ᱞᱚᱞᱚ ᱠᱟᱠᱤ ᱜᱚ, ᱯᱟᱯᱚᱲ ᱵᱷᱟᱡᱟ᱾ ᱞᱚᱞᱚ ᱞᱚᱞᱚ ᱠᱟᱠᱤ ᱜᱚ, ᱯᱟᱯᱚᱲ ᱵᱷᱟᱡᱟ᱾ ᱞᱚᱞᱚ ᱞᱚᱞᱚ ᱠᱟᱹᱠᱤ ᱯᱟᱯᱚᱲ ᱵᱷᱟᱡᱟ᱾ ᱤᱧ ᱴᱷᱮᱱ ᱢᱟ ᱯᱚᱭᱥᱟ ᱵᱟᱹᱱᱩᱜ, ᱡᱚᱡᱚᱢ ᱵᱟᱹᱱᱩᱜ ᱥᱟᱱᱟᱧ ᱠᱟᱱᱟ᱾ ᱞᱚᱞᱚ ᱞᱚᱞᱚ ᱠᱟᱹᱠᱤ ᱜᱚ, ᱯᱟᱯᱚᱲ ᱵᱷᱟᱡᱟ᱾ ᱞᱚᱞᱚ ᱞᱚᱞᱚ ᱠᱟᱹᱠᱤ ᱜᱚ, ᱯᱟᱯᱚᱲ ᱵᱷᱟᱡᱟ᱾ ᱞᱚᱞᱚ ᱞᱚᱞᱚ ᱠᱟᱹᱠᱤ ᱯᱟᱯᱚᱲ ᱵᱷᱟᱡᱟ᱾ ᱥᱤᱨᱤᱥ ᱜᱚᱲᱟ ᱟᱹᱛᱩ ᱨᱮ ᱠᱩᱞᱦᱤ ᱠᱩᱞᱦᱤ ᱨᱟᱥᱛᱟ ᱢᱮᱱᱟᱜ᱾ ᱞᱚᱞᱚ ᱞᱚᱞᱚ ᱠᱟᱹᱠᱤ ᱜᱚ, ᱯᱟᱯᱚᱲ ᱵᱷᱟᱡᱟ᱾ ᱞᱚᱞᱚ ᱞᱚᱞᱚ ᱠᱟᱹᱠᱤ ᱜᱚ, ᱯᱟᱯᱚᱲ ᱵᱷᱟᱡᱟ᱾ ᱟᱯᱮ ᱦᱚᱸ, ᱟᱯᱮ ᱦᱚᱸ ᱟᱹᱜᱩᱭ ᱯᱮ᱾ ᱤᱧ ᱴᱷᱮᱱ ᱢᱟ ᱯᱚᱭᱥᱟ ᱵᱟᱹᱱᱩᱜ, ᱡᱚᱡᱚᱢ ᱢᱟᱛᱚ ᱥᱟᱱᱟᱧ ᱠᱟᱱᱟ᱾ ᱞᱚᱞᱚ ᱞᱚᱞᱚ ᱠᱟᱹᱠᱤ ᱜᱚ,